ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱧᱩᱛᱩᱢ ᱥᱟᱵᱥᱠᱨᱟᱭᱤᱵ ᱛᱟᱵᱚᱱ ᱯᱮ᱾ ᱱᱤᱭᱟᱹ ᱪᱮᱱᱮᱞ ᱨᱮᱭᱟᱜ ᱫᱚᱥᱟᱨ ᱥᱤᱡᱤᱱ ᱨᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱯᱮᱭᱟ᱾ ᱛᱮᱦᱮᱧ ᱫᱚ ᱨᱟᱵᱟᱝ ᱨᱤᱧ ᱪᱟᱞᱟᱜ ᱠᱟᱱᱟ, ᱦᱚᱭ ᱫᱚ ᱟᱹᱰᱤ ᱠᱟᱡᱟᱠ᱾ ᱤᱧ ᱪᱟᱞᱟᱜ ᱠᱟᱱᱟ ᱠᱷᱮᱛ ᱥᱮᱫ᱾ ᱦᱚᱭ ᱫᱚ ᱟᱹᱰᱤ ᱠᱟᱡᱟᱠ, ᱜᱚᱴᱟ ᱵᱟᱹᱭᱦᱟᱹᱲ ᱨᱮ ᱪᱤᱞᱤ ᱦᱚᱲ ᱦᱚᱸ ᱵᱟᱹᱱᱩᱜ ᱠᱚᱣᱟ, ᱢᱤᱫᱴᱮᱡ ᱦᱚᱲ ᱦᱚᱸ ᱵᱟᱹᱱᱩᱜ ᱠᱚᱣᱟ, ᱢᱮᱨᱚᱢ ᱰᱟᱝᱨᱟ ᱦᱚᱸ ᱵᱟᱹᱱᱩᱜ ᱠᱚᱣᱟ᱾ ᱟᱨ ᱤᱧ ᱪᱟᱞᱟᱜ ᱠᱟᱱᱟ ᱚᱱᱛᱮ ᱠᱷᱮᱛ ᱨᱮ, ᱡᱚᱱᱰᱨᱟ ᱞᱮ ᱮᱨ ᱠᱟᱫᱟ, ᱚᱱᱟᱧ ᱧᱮᱞᱟ ᱟᱨᱠᱤ᱾ ᱡᱟᱱᱟᱢ ᱵᱟᱲᱟ ᱠᱟᱱᱟ, ᱢᱮᱨᱚᱢ ᱠᱚ ᱡᱚᱢ ᱮᱫᱟ ᱥᱮ ᱪᱮᱫ᱾ ᱢᱮᱨᱚᱢ ᱢᱟ ᱮᱢᱱᱤ ᱛᱮᱦᱚᱸ ᱵᱟᱹᱱᱩᱜ ᱠᱚ, ᱢᱮᱱᱟᱜ ᱫᱚ ᱢᱮᱱᱟᱜ ᱠᱚᱜᱮᱭᱟ, ᱡᱚᱢ ᱠᱚ ᱧᱟᱢ ᱞᱮᱠᱷᱟᱡ ᱵᱟᱠᱚ ᱡᱚᱢᱟ᱾ ᱟᱫᱚ ᱚᱱᱟᱜᱤᱧ ᱧᱮᱞᱟ ᱪᱮᱫ ᱞᱮᱠᱟ ᱦᱩᱭ ᱠᱟᱱᱟ᱾ ᱢᱟ ᱛᱚᱵᱮ, ᱠᱷᱮᱛ ᱨᱮ ᱥᱮᱱ ᱠᱟᱛᱮ᱾ ᱟᱫᱚᱧ ᱧᱮᱞ ᱟᱹᱜᱩ ᱠᱮᱫᱟ, ᱟᱨ ᱤᱧ ᱧᱮᱞ ᱧᱮᱞ ᱛᱮ ᱥᱤᱛᱩᱝ ᱦᱚᱸᱭ ᱥᱤᱛᱩᱝ ᱧᱚᱜ ᱠᱮᱫᱟ᱾ ᱠᱮᱵᱚᱞ 12:30 ᱵᱟᱡᱟᱜ ᱠᱟᱱᱟ ᱟᱨ ᱥᱤᱛᱩᱝ ᱫᱟᱭ ᱠᱮᱵᱚᱞ᱾ ᱟᱫᱚ ᱱᱤᱭᱟᱹ ᱵᱟᱨ ᱫᱚ ᱦᱩᱲᱩ ᱵᱟᱞᱮ ᱨᱚᱦᱚᱭ ᱞᱮᱫᱟ, ᱦᱩᱲᱩ ᱵᱚᱫᱚᱞ ᱡᱚᱱᱰᱨᱟ ᱜᱮ᱾ ᱠᱟᱨᱚᱱ ᱟᱞᱮ ᱫᱚ ᱡᱟᱦᱟᱸ ᱛᱤᱥ ᱜᱮ ᱚᱱᱠᱟ ᱫᱚᱝ ᱥᱚᱜᱚᱭ ᱵᱟᱲᱟ ᱠᱟᱛᱮᱫ ᱚᱲᱟᱜ ᱨᱩᱣᱟᱹᱲ ᱥᱚᱢᱚᱭ ᱦᱚᱲᱟᱜ ᱡᱚᱱᱰᱨᱟ ᱞᱮ ᱠᱩᱢᱵᱽᱲᱩ ᱵᱟᱲᱟᱭᱟ᱾ ᱛᱚ ᱚᱱᱠᱟ ᱫᱚ ᱠᱟᱹᱭ ᱦᱩᱭᱩᱜ ᱠᱟᱱᱟ, ᱚᱱᱟ ᱠᱷᱚᱡ ᱵᱟᱧᱪᱟᱣ ᱞᱟᱹᱜᱤᱫ ᱤᱧ ᱱᱤᱡᱮ ᱜᱤᱧ ᱨᱚᱦᱚᱭ ᱠᱮᱫᱟ ᱱᱤᱭᱟᱹ ᱵᱟᱨ ᱫᱚ ᱡᱚᱱᱰᱨᱟ᱾ ᱦᱚᱲᱟᱜ ᱫᱚ ᱪᱮᱫ ᱞᱮ ᱠᱷᱚᱛᱤ ᱵᱟᱲᱟᱭᱟ, ᱱᱤᱡᱮᱨᱟᱜ ᱜᱮᱞᱮ ᱠᱩᱢᱵᱽᱲᱩᱭᱟ, ᱨᱟᱯᱟᱜ ᱠᱟᱛᱮ ᱞᱮ ᱡᱚᱢᱟ, ᱵᱚᱞᱮ ᱠᱟᱹᱭ ᱦᱚᱸ ᱵᱟᱝ ᱦᱩᱭᱩᱜᱼᱟ᱾ ᱚᱱᱠᱟ ᱜᱮ ᱟᱭᱢᱟ ᱜᱟᱱ ᱞᱮ ᱨᱚᱦᱚᱭ ᱠᱟᱫᱟ, ᱨᱚᱦᱚᱭ ᱫᱚ ᱵᱟᱝ, ᱡᱚᱱᱰᱨᱟ ᱟᱨᱠᱤ ᱮᱨ ᱠᱟᱫᱟᱞᱮ ᱟᱭᱢᱟ᱾ ᱛᱚ ᱚᱱᱟ ᱠᱷᱮᱛ ᱚᱠᱟᱴᱟᱜ ᱠᱟᱱᱟ, ᱟᱞᱮᱭᱟᱜ ᱠᱟᱱᱟ ᱥᱮ ᱵᱟᱝ ᱠᱟᱱᱟ, ᱥᱮ ᱵᱚᱱᱫᱷᱚᱠ ᱞᱮ ᱦᱟᱛᱟᱣ ᱠᱟᱫᱟ ᱥᱮ ᱪᱟᱱᱟ ᱥᱮ ᱞᱤᱡ ᱥᱮ ᱚᱠᱟᱴᱟᱜ ᱡᱟᱦᱟᱱᱟᱜ ᱜᱮ, ᱚᱱᱟ ᱫᱚ ᱵᱟᱹᱧ ᱢᱮᱱᱟ ᱯᱨᱟᱭᱵᱷᱮᱥᱤ ᱠᱷᱟᱹᱛᱤᱨ ᱛᱮ᱾ ᱠᱟᱨᱚᱱ ᱡᱩᱫᱤᱧ ᱢᱮᱱ ᱞᱮᱠᱷᱟᱡ ᱚᱱᱟ ᱠᱷᱮᱛ ᱤᱧᱟᱹᱜ ᱠᱟᱱᱟ, ᱛᱟᱦᱚᱞᱮ ᱟᱭᱢᱟ ᱠᱩᱲᱤ ᱠᱚ ᱠᱩᱥᱤᱭᱟᱹᱧᱟᱹ, ᱯᱨᱚᱯᱳᱡᱟᱞ ᱠᱚ ᱤᱢᱟᱹᱧᱟᱹ, ᱟᱹᱰᱤ ᱠᱷᱮᱪᱟᱲ ᱨᱤᱧ ᱯᱟᱲᱟᱜᱼᱟ, ᱚᱠᱚᱭᱟᱜ ᱤᱧ ᱮᱠᱥᱮᱯᱴ ᱛᱟᱭᱟ ᱚᱠᱚᱭᱟᱜ ᱵᱟᱝ᱾ ᱟᱨ ᱤᱧ ᱢᱮᱱ ᱞᱮᱠᱷᱟᱡ ᱡᱮ ᱟᱞᱮᱭᱟᱜ ᱠᱷᱮᱛ ᱫᱚ ᱵᱟᱝ ᱠᱟᱱᱟ, ᱦᱚᱲᱟᱜ ᱠᱟᱱᱟ᱾ ᱛᱤᱱᱟᱹᱜ 5-6 ᱵᱚᱪᱷᱚᱨ ᱞᱟᱹᱜᱤᱫ ᱞᱤᱡᱽ ᱞᱮ ᱦᱟᱛᱟᱣ ᱠᱟᱫᱟ᱾ ᱚᱱᱠᱟᱧ ᱢᱮᱱ ᱞᱮᱠᱷᱟᱡ ᱢᱟ ᱠᱩᱲᱤ ᱜᱤᱫᱽᱨᱟᱹ ᱠᱚ ᱢᱮᱱ, "ᱪᱮᱫ ᱱᱩᱭ ᱠᱚᱲᱟ ᱢᱟ ᱠᱷᱮᱛ ᱡᱩᱢᱤ ᱡᱟᱭᱜᱟ ᱫᱷᱚᱱ ᱥᱚᱢᱯᱚᱛ ᱵᱟᱹᱱᱩᱜ ᱛᱟᱭ", ᱠᱷᱟᱹᱞᱤ ᱠᱚ ᱵᱤᱱᱰᱤ ᱦᱚᱪᱚᱧᱟ᱾ ᱚᱱᱟᱛᱮ ᱚᱱᱟ ᱠᱚ ᱡᱤᱱᱤᱥ ᱫᱚ ᱯᱨᱟᱭᱵᱷᱮᱴ ᱜᱤᱧ ᱫᱚᱦᱚ ᱠᱟᱜ ᱠᱟᱱᱟ᱾ ᱚᱠᱚᱭ ᱪᱮᱫ ᱞᱮᱠᱟ ᱯᱮ ᱵᱩᱡᱷᱟᱹᱣ ᱮᱫᱟ ᱚᱱᱠᱟ ᱜᱮ ᱵᱩᱡᱷᱟᱹᱣ ᱯᱮ᱾ ᱢᱟ ᱛᱚᱵᱮ ᱟᱨᱠᱤ ᱡᱚᱱᱰᱨᱟ ᱫᱟᱨᱮ ᱠᱮᱵᱚᱞ ᱡᱟᱱᱟᱢᱚᱜ ᱠᱟᱱᱟ ᱛᱚ, ᱩᱰᱩᱠᱚᱜ ᱠᱟᱱᱟ, ᱚᱱᱟᱛᱮ ᱠᱟᱹᱴᱤᱡ ᱜᱮᱭᱟ, ᱵᱟᱝ ᱧᱮᱞ ᱴᱷᱤᱠᱚᱜ ᱠᱟᱱᱟ᱾ ᱟᱨ ᱱᱟᱥᱮ ᱞᱟᱹᱴᱩ ᱧᱚᱜ ᱞᱮᱱ ᱜᱮ, ᱛᱟᱨᱯᱚᱨ ᱟᱵᱟᱨ ᱦᱟᱸᱜ ᱤᱧ ᱵᱷᱤᱰᱤᱭᱳᱧ ᱵᱮᱱᱟᱣᱟ, ᱥᱤᱨᱤᱡᱽ ᱤᱧ ᱵᱮᱱᱟᱣᱟ ᱦᱟᱸᱜ, ᱯᱞᱮ ᱞᱤᱥᱴ ᱛᱟᱦᱮᱱᱟ ᱟᱹᱰᱤ ᱢᱚᱡᱽ᱾ ᱛᱚ ᱛᱮᱦᱮᱧᱟᱜ ᱵᱞᱚᱜ ᱫᱚ ᱱᱚᱸᱰᱮ ᱜᱮ ᱪᱟᱵᱟᱜ ᱠᱟᱱᱟ᱾ ᱡᱚᱦᱟᱨ ᱜᱮ᱾